ᱡᱚᱦᱟᱨ ᱜᱮ ᱥᱟᱱᱟᱢ ᱠᱚ, ᱟᱹᱞᱤᱧ ᱜᱮ ᱞᱚᱠᱷᱢᱚᱬ ᱠᱤᱥᱠᱩ, ᱥᱟᱱᱛᱟᱲᱤ ᱰᱤᱡᱤᱴᱟᱞ ᱠᱞᱟᱥ ᱯᱟᱦᱴᱟ ᱠᱷᱚᱱᱟᱜ ᱮᱛᱚᱦᱚᱵ ᱠᱮᱜᱼᱟ ᱵᱚᱱ ᱛᱮᱦᱮᱧ ᱨᱚᱱᱚᱲ ᱨᱮᱱᱟᱝ ᱟᱨ ᱢᱤᱫᱴᱟᱝ ᱱᱟᱣᱟ ᱡᱚᱠᱷᱮᱡ ᱵᱚᱱ ᱧᱮᱞᱟ᱾ ᱟᱫᱚ ᱱᱚᱣᱟ ᱢᱟᱲᱟᱝ ᱨᱮ ᱟᱵᱚ ᱟᱹᱰᱤ ᱛᱮᱫ ᱜᱮ ᱟᱹᱰᱤ ᱞᱮᱠᱟᱱᱟᱜ ᱵᱚᱱ ᱧᱮᱞ ᱠᱮᱜᱼᱟ᱾ ᱟᱫᱚ ᱛᱮᱦᱮᱧ ᱟᱨ ᱢᱤᱫᱴᱟᱝ ᱚᱱᱠᱟᱱ ᱡᱤᱱᱤᱥ ᱵᱚᱱ ᱧᱮᱞᱟ, ᱡᱟᱦᱟᱸ ᱱᱚᱣᱟ ᱢᱟᱲᱟᱝ ᱨᱮ ᱵᱟᱵᱚᱱ ᱧᱮᱞ ᱟᱠᱟᱫᱟ᱾ ᱟᱫᱚ ᱢᱟ ᱧᱮᱞᱟᱵᱚᱱ᱾ ᱟᱫᱚ ᱚᱱᱟᱛᱮ ᱡᱟᱦᱟᱸᱭ ᱠᱚ ᱵᱟᱵᱚ ᱥᱟᱵᱥᱠᱨᱟᱭᱤᱵ ᱟᱠᱟᱫᱼᱟ ᱟᱨ ᱵᱟᱝᱢᱟ ᱱᱟᱣᱟ ᱜᱮᱵᱚᱱ ᱧᱮᱞᱮᱜᱼᱟ, ᱟᱹᱰᱤ ᱛᱮ ᱟᱹᱰᱤ ᱞᱚᱜᱚᱱ ᱢᱟ ᱥᱟᱵᱥᱠᱨᱟᱭᱤᱵ ᱢᱟ᱾ ᱥᱟᱵᱥᱠᱨᱟᱭᱤᱵ ᱞᱮᱠᱷᱟᱱ ᱱᱚᱝᱠᱟ ᱜᱮ ᱱᱟᱣᱟᱱᱟᱜ ᱛᱤᱱᱟᱹᱜ ᱩᱪᱷᱟᱹᱱᱚᱜᱼᱟ, ᱩᱱᱟᱹᱜ ᱞᱚᱜᱚᱱ ᱵᱚᱱ ᱵᱟᱲᱟᱭ ᱫᱟᱲᱮᱭᱟᱜᱼᱟ᱾ ᱟᱨ ᱱᱚᱝᱠᱟ ᱜᱮ ᱟᱹᱰᱤ ᱛᱮᱫ ᱜᱮ ᱵᱟᱲᱟᱭ ᱡᱚᱝ ᱨᱮᱱᱟᱜ ᱦᱚᱸ ᱞᱟᱹᱠᱛᱤ ᱢᱮᱱᱟᱜᱼᱟ᱾ ᱚᱱᱟᱛᱮ ᱡᱟᱦᱟᱸᱭ ᱠᱚ ᱛᱮᱦᱮᱧ ᱜᱮᱵᱚᱱ ᱧᱮᱞᱮᱜᱼᱟ, ᱟᱵᱚ ᱠᱩᱥᱤᱭᱟᱜ ᱠᱟᱱ ᱠᱷᱟᱱ ᱫᱚ ᱥᱚᱸᱜᱮ ᱛᱮᱜᱮ ᱥᱮᱭᱟᱨ ᱢᱟ ᱟᱨ ᱞᱟᱭᱤᱠ ᱢᱟ ᱟᱨ ᱱᱟᱥᱮᱱᱟᱜ ᱠᱚᱢᱮᱱᱴ ᱧᱚᱜ ᱢᱟ, ᱛᱤᱱᱟᱹᱜ ᱱᱟᱯᱟᱭ ᱵᱚᱱ ᱵᱩᱡᱷᱟᱹᱣ ᱠᱮᱜᱼᱟ᱾ ᱢᱟ ᱮᱱᱠᱷᱟᱱ ᱵᱚᱱ ᱧᱮᱞᱟ ᱛᱮᱦᱮᱧ ᱫᱚ ᱜᱚᱨᱚᱱ ᱫᱚ ᱪᱮᱫ ᱠᱚ ᱢᱮᱛᱟᱜ ᱠᱟᱱᱟ᱾ ᱜᱚᱨᱚᱱ ᱫᱚ ᱱᱚᱣᱟ ᱵᱟ ᱧᱩᱱᱩᱢ ᱯᱟᱹᱨᱤᱥ ᱟᱹᱲᱟᱹ ᱨᱮ ᱡᱟᱦᱟᱸ ᱜᱮ ᱱᱟᱦᱟᱜ ᱧᱩᱱᱩᱢ ᱯᱟᱹᱨᱤᱥ ᱟᱹᱲᱟᱹ ᱢᱮᱱᱟᱜᱼᱟ, ᱚᱸᱰᱮ ᱡᱤᱣᱤᱭᱟᱱ ᱵᱟᱝ ᱡᱤᱣᱤᱭᱟᱱ, ᱡᱤᱣᱤᱭᱟᱱ ᱵᱟᱝ ᱡᱤᱣᱤᱭᱟᱱ ᱡᱚᱛᱚ ᱞᱮᱠᱟᱱᱟᱜ ᱜᱮ, ᱟᱹᱰᱤ ᱞᱮᱠᱟᱱᱟᱜ ᱧᱩᱱᱩᱢ ᱯᱟᱹᱨᱤᱥ ᱟᱹᱲᱟᱹ ᱞᱮᱠᱟᱱᱟᱜ ᱚᱱᱠᱟᱱ ᱡᱤᱱᱤᱥ ᱢᱮᱱᱟᱜᱼᱟ᱾ ᱟᱫᱚ ᱚᱱᱟ ᱠᱚᱫᱚ ᱚᱱᱠᱟ ᱢᱮᱱᱟᱜ ᱫᱚ, ᱟᱭᱟᱜ ᱛᱟᱭ ᱜᱚᱨᱚᱱ ᱢᱮᱱᱟᱜᱼᱟ, ᱜᱚᱴᱟᱱ ᱢᱮᱱᱟᱜᱼᱟ, ᱟᱨ ᱢᱤᱫᱴᱟᱝ ᱡᱟᱱᱟᱝ ᱢᱮᱱᱟᱜᱼᱟ᱾ ᱯᱮᱭᱟ ᱡᱤᱱᱤᱥ ᱫᱚ ᱢᱮᱱᱟᱜ ᱩᱛᱟᱹᱨᱟ, ᱚᱠᱟ ᱜᱚᱨᱚᱱ, ᱜᱚᱴᱟᱱ ᱟᱨ ᱢᱤᱫᱴᱟᱝ ᱦᱩᱭᱩᱜ ᱠᱟᱱᱟ ᱡᱟᱱᱟᱝ᱾ ᱟᱫᱚ ᱚᱱᱟ ᱜᱚᱴᱟᱱ ᱟᱨ ᱡᱟᱱᱟᱝ ᱫᱚ ᱛᱟᱭᱚᱢ ᱛᱮᱵᱚᱱ ᱧᱮᱞᱟ, ᱛᱮᱦᱮᱧ ᱫᱚᱵᱚᱱ ᱧᱮᱞᱟ ᱜᱚᱨᱚᱱ᱾ ᱜᱚᱨᱚᱱ ᱫᱚ ᱱᱚᱣᱟ ᱵᱟᱝᱟ ᱧᱩᱱᱩᱢ ᱯᱟᱹᱨᱤᱥ ᱟᱹᱲᱟᱹ, ᱡᱤᱣᱤᱭᱟᱱ ᱵᱟᱝ ᱡᱤᱣᱤᱭᱟᱱ, ᱟᱡᱟᱜ ᱚᱠᱚᱭ ᱟᱨ ᱚᱠᱟ ᱠᱚ, ᱚᱠᱚᱭ ᱟᱨ ᱚᱠᱟ ᱠᱚ ᱛᱤᱱᱟᱹᱜ ᱛᱟᱠᱚ ᱚᱱᱟ ᱜᱚᱨ ᱜᱚᱨᱚᱡᱽ ᱢᱮᱱᱟᱜᱼᱟ, ᱛᱤᱱᱟᱹᱜ ᱟᱠᱚ ᱱᱟᱦᱟᱜ ᱜᱚᱨ ᱜᱚᱨᱚᱡᱽ ᱛᱟᱠᱚ ᱢᱮᱱᱟᱜᱼᱟ, ᱩᱱᱠᱩᱣᱟᱜ ᱚᱱᱟ ᱜᱚᱨ ᱜᱚᱨᱚᱡᱽ ᱜᱮ ᱱᱟᱦᱟᱜ ᱵᱚᱱ ᱢᱮᱛᱟᱜ ᱠᱟᱱᱟ ᱜᱚᱨᱚᱱ᱾ ᱟᱫᱚ ᱜᱚᱨᱚᱱ ᱫᱚ ᱱᱚᱣᱟ ᱵᱚᱱ ᱧᱮᱞᱟ, ᱴᱷᱟᱹᱣᱠᱟᱹ ᱢᱮᱱ ᱞᱮᱠᱷᱟᱱ ᱱᱚᱣᱟ ᱜᱚᱨᱚᱱ ᱢᱮᱱ ᱞᱮᱠᱷᱟᱱ ᱫᱚ ᱤᱝᱞᱤᱥ ᱛᱮᱵᱚᱱ ᱢᱮᱱᱮᱜᱼᱟ ᱯᱚᱨᱥᱚᱱ, ᱡᱟᱦᱟᱱᱟᱜ ᱵᱚᱱ ᱢᱮᱱᱮᱜᱼᱟ first person, second person, third person᱾ ᱟᱵᱚ ᱪᱤᱠᱤᱛᱮ ᱨᱚᱱᱚᱲ ᱞᱮᱠᱟ ᱛᱮᱫᱚ ᱱᱚᱣᱟ ᱵᱟ ᱜᱚᱨᱚᱱ, ᱜᱚᱨᱚᱱ ᱫᱚ ᱱᱟᱦᱟᱜ ᱵᱟᱹᱱᱩᱜᱼᱟ, ᱢᱟᱲᱟᱝ ᱜᱚᱨᱚᱱ, ᱥᱟᱢᱟᱝ ᱜᱚᱨᱚᱱ, ᱟᱨ ᱢᱤᱫᱴᱟᱝ ᱦᱩᱭᱩᱜ ᱠᱟᱱᱟ ᱥᱟᱺᱜᱤᱧ ᱜᱚᱨᱚᱱ᱾ ᱱᱚᱜᱼᱚ ᱱᱚᱝᱠᱟ ᱯᱮ ᱦᱟᱹᱴᱤᱧ ᱢᱮᱱᱟᱜᱼᱟ᱾ ᱤᱝᱞᱤᱥ ᱛᱮ ᱡᱮᱢᱚᱱ ᱢᱮᱱᱟᱜᱼᱟ first portion, second portion, third portion, ᱚᱱᱠᱟᱜᱮ ᱟᱵᱚ ᱨᱚᱱᱚᱲ ᱛᱮᱦᱚᱸ ᱢᱮᱱᱟᱜᱼᱟ ᱱᱚᱝᱠᱟ ᱢᱟᱲᱟᱝ ᱜᱚᱨᱚᱱ, ᱤᱱᱟᱹ ᱛᱟᱭᱚᱢ ᱥᱟᱢᱟᱝ ᱜᱚᱨᱚᱱ, ᱤᱱᱟᱹ ᱛᱟᱭᱚᱢ ᱥᱟᱺᱜᱤᱧ ᱜᱚᱨᱚᱱ᱾ ᱟᱫᱚ ᱱᱚᱰᱮ ᱵᱚᱱ ᱧᱮᱞᱟ, ᱢᱟᱲᱟᱝ ᱜᱚᱨᱚᱱ ᱨᱮᱫᱚ ᱚᱠᱟ ᱫᱚ ᱢᱟᱲᱟᱝ ᱜᱚᱨᱚᱱ ᱵᱚᱱ ᱢᱮᱱᱮᱫᱼᱟ? ᱢᱟᱲᱟᱝ ᱜᱚᱨᱚᱱ ᱫᱚ ᱱᱚᱣᱟ ᱵᱚᱱ ᱢᱮᱛᱟᱜᱼᱟ, ᱤᱧ, ᱟᱹᱞᱤᱧ, ᱟᱨ ᱵᱟᱝᱢᱟ ᱟᱵᱚ᱾ ᱤᱧ, ᱟᱹᱞᱤᱧ, ᱟᱵᱚ, ᱱᱚᱣᱟ ᱫᱚ ᱢᱮᱛᱟᱜ ᱠᱟᱱᱟ ᱢᱟᱲᱟᱝ ᱜᱚᱨᱚᱱ᱾ ᱡᱮᱢᱚᱱ ᱤᱝᱞᱤᱥ ᱛᱮᱵᱚᱱ ᱢᱮᱱᱮᱫᱼᱟ ᱟᱭ ᱟᱨ ᱩᱭ, ᱯᱷᱟᱥᱴ ᱯᱚᱨᱥᱚᱱ ᱱᱟᱦᱟᱜ ᱡᱟᱦᱟᱸ ᱛᱟᱦᱮᱸ ᱠᱟᱱᱟ ᱟᱭ ᱟᱨ ᱩᱭ, ᱚᱱᱠᱟᱜᱮ ᱱᱚᱰᱮ ᱦᱚᱸ ᱢᱟᱲᱟᱝ ᱜᱚᱨᱚᱱ ᱫᱚ ᱢᱮᱛᱟᱜ ᱠᱟᱱᱟ ᱤᱧ, ᱟᱹᱞᱤᱧ, ᱟᱵᱚ, ᱱᱚᱜᱼᱚ ᱱᱚᱝᱠᱟᱱᱟᱜ ᱠᱟᱛᱷᱟ ᱢᱟᱲᱟᱝ ᱜᱚᱨᱚᱱ᱾ ᱫᱚᱥᱟᱨ ᱦᱩᱭᱩᱜ ᱠᱟᱱᱟ ᱪᱮᱫ? ᱵᱟᱝᱟ, ᱥᱟᱢᱟᱝ ᱜᱚᱨᱚᱱ᱾ ᱥᱟᱢᱟᱝ ᱜᱚᱨᱚᱱ ᱫᱚ ᱱᱟᱦᱟᱜ ᱤᱝᱞᱤᱥ ᱛᱮ ᱢᱮᱱᱮᱫᱼᱟ ᱪᱮᱫ? Second portion. ᱚᱱᱟ ᱥᱟᱢᱟᱝ ᱜᱚᱨᱚᱱ ᱨᱮᱫᱚ ᱱᱚᱣᱟ ᱦᱩᱭᱩᱜ ᱠᱟᱱᱟ, ᱥᱟᱢᱟᱝ ᱨᱮ ᱡᱟᱦᱟᱸ ᱧᱮᱞᱚᱜᱼᱟ, ᱟᱵᱚ ᱥᱟᱢᱟᱝ ᱨᱮ ᱡᱟᱦᱟᱸ ᱧᱮᱞᱚᱜ ᱠᱟᱱᱟ, ᱟᱢ, ᱟᱹᱵᱤᱱ, ᱟᱯᱮ, ᱚᱱᱮ ᱚᱱᱟ ᱠᱚᱫᱚ ᱦᱩᱭᱩᱜ ᱠᱟᱱᱟ ᱥᱟᱢᱟᱝ ᱜᱚᱨᱚᱱ, ᱟᱵᱚ ᱥᱟᱢᱟᱝ ᱨᱮ ᱡᱟᱦᱟᱸ ᱢᱮᱱᱟᱜᱼᱟ᱾ ᱤᱝᱞᱤᱥ ᱛᱮ ᱚᱱᱟᱜᱮ ᱥᱮᱠᱮᱱᱰ ᱯᱚᱨᱥᱚᱱ ᱫᱚ ᱚᱠᱟ? ᱤᱭᱩ᱾ ᱟᱫᱚ ᱚᱱᱠᱟᱜᱮ ᱱᱚᱰᱮ ᱵᱚᱱ ᱧᱮᱞᱟ, ᱥᱟᱢᱟᱝ ᱜᱚᱨᱚᱱ ᱪᱟᱞᱟᱣᱮᱱᱟ, ᱚᱱᱟ ᱛᱟᱭᱚᱢ ᱫᱚ ᱦᱤᱡᱩᱜᱼᱟ ᱪᱮᱫ? ᱥᱟᱺᱜᱤᱧ ᱜᱚᱨᱚᱱ᱾ ᱥᱟᱺᱜᱤᱧ ᱜᱚᱨᱚᱱ ᱫᱚ ᱪᱮᱫ ᱞᱮᱠᱟ? ᱤᱝᱞᱤᱥ ᱛᱮ ᱢᱮᱱᱮᱫᱼᱟ ᱛᱷᱟᱨᱰ ᱯᱚᱨᱥᱚᱱ᱾ ᱟᱫᱚ ᱚᱱᱟ ᱥᱟᱺᱜᱤᱧ ᱜᱚᱨᱚᱱ ᱫᱚ ᱱᱚᱣᱟ, ᱟᱢ ᱦᱚᱸ ᱵᱟᱝᱟ, ᱤᱧ ᱦᱚᱸ ᱵᱟᱝᱟ᱾ ᱟᱨ ᱢᱤᱫᱴᱟᱝ ᱚᱠᱟ ᱵᱚᱱ ᱞᱟᱹᱭᱟ, ᱦᱟᱹᱱᱤ, ᱩᱱᱤ, ᱟᱠᱚ, ᱩᱱᱠᱩ, ᱦᱟᱱᱮ, ᱚᱱᱮ ᱚᱱᱠᱟᱱᱟᱜ ᱱᱟᱦᱟᱜ᱾ ᱚᱱᱟ, ᱛᱚ ᱱᱚᱜᱼᱚ ᱱᱚᱝᱠᱟᱱᱟᱜ ᱠᱚᱫᱚ ᱥᱟᱺᱜᱤᱧ ᱜᱚᱨᱚᱱ᱾ ᱤᱧ ᱦᱚᱸ ᱵᱟᱝᱟ ᱪᱮ ᱟᱢ ᱦᱚᱸ ᱵᱟᱝᱟ, ᱚᱱᱟ ᱵᱟᱫ ᱡᱟᱦᱟᱸ ᱜᱮ ᱢᱮᱱᱟᱜᱼᱟ, ᱚᱱᱟ ᱫᱚ ᱥᱟᱺᱜᱤᱧ ᱜᱚᱨᱚᱱ᱾ ᱟᱫᱚ ᱚᱱᱟ ᱛᱷᱟᱨᱰ ᱯᱚᱨᱥᱚᱱ ᱡᱮᱢᱛᱤ ᱢᱮᱱᱟᱜᱼᱟ, ᱦᱤ, ᱥᱤ, ᱫᱮ, ᱱᱚᱜᱼᱚ ᱱᱚᱝᱠᱟ, ᱤᱴ, ᱚᱱᱮ ᱱᱟ᱾ ᱟᱫᱚ ᱱᱚᱜᱼᱚ ᱱᱚᱝᱠᱟ ᱠᱚ ᱢᱮᱛᱟᱜ ᱠᱟᱱᱟ ᱥᱟᱢᱟᱝ ᱜᱚᱨᱚᱱ, ᱢᱟᱲᱟᱝ ᱜᱚᱨᱚᱱ, ᱥᱟᱢᱟᱝ ᱜᱚᱨᱚᱱ ᱟᱨ ᱥᱟᱺᱜᱤᱧ ᱜᱚᱨᱚᱱ᱾ ᱟᱫᱚ ᱱᱚᱜᱼᱚ ᱱᱚᱝᱠᱟ ᱢᱤᱫᱴᱟᱝ ᱟᱹᱭᱟᱹᱛ ᱨᱮ ᱡᱟᱦᱟᱱᱟᱜ ᱱᱚᱜᱼᱚ ᱱᱚᱝᱠᱟ ᱞᱟᱜᱟᱛᱚᱜᱼᱟ᱾ ᱟᱫᱚ ᱱᱚᱣᱟ ᱠᱚ ᱡᱚᱛᱚ ᱜᱮ ᱧᱩᱱᱩᱢ ᱯᱟᱹᱨᱤᱥ ᱟᱹᱲᱟᱹ ᱠᱟᱱᱟ ᱡᱚᱛᱚ ᱜᱮ᱾ ᱧᱩᱱᱩᱢ ᱯᱟᱹᱨᱤᱥ ᱟᱹᱲᱟᱹ ᱨᱮ ᱚᱱᱟᱜᱮ ᱢᱮᱱᱮᱫᱼᱟ ᱡᱤᱣᱤᱭᱟᱱ ᱵᱟᱝ ᱡᱤᱣᱤᱭᱟᱱ ᱠᱚ᱾ ᱚᱠᱚᱭ ᱚᱠᱚᱭ ᱚᱠᱟ ᱥᱟᱶ ᱚᱠᱟ ᱠᱚ ᱜᱚᱨ ᱜᱚᱨᱚᱡᱽ ᱢᱮᱱᱟᱜ ᱛᱟᱠᱚᱣᱟ, ᱜᱚᱨᱚᱡᱽ ᱢᱮᱱᱟᱜᱼᱟ, ᱚᱱᱟ ᱜᱮ ᱱᱟᱦᱟᱜ ᱜᱚᱨᱚᱱ᱾ ᱟᱫᱚ ᱱᱚᱰᱮ ᱫᱚ ᱚᱱᱮ ᱱᱟᱦᱟᱜ ᱛᱟᱦᱮᱸ ᱧᱮᱞ ᱠᱮᱫ ᱵᱚᱱ ᱚᱠᱟ ᱫᱚ ᱢᱟᱲᱟᱝ ᱜᱚᱨᱚᱱ, ᱥᱟᱢᱟᱝ ᱜᱚᱨᱚᱱ ᱟᱨ ᱥᱟᱺᱜᱤᱧ ᱜᱚᱨᱚᱱ᱾ ᱟᱫᱚ ᱱᱚᱜᱼᱚᱭ ᱜᱚᱨᱚᱱ ᱵᱚᱱ ᱵᱟᱲᱟᱭ ᱠᱮᱜᱼᱟ, ᱱᱚᱣᱟ ᱢᱟᱲᱟᱝ ᱨᱮ ᱱᱚᱝᱠᱟ ᱵᱟᱲᱟᱭ ᱟᱠᱟᱫ ᱜᱮᱭᱟ ᱵᱚᱱ, ᱤᱝᱞᱤᱥ ᱛᱮᱵᱚᱱ ᱵᱟᱲᱟᱭᱟ first person, second person, third person. ᱟᱫᱚ ᱱᱚᱜᱼᱚᱭ ᱟᱵᱚ ᱨᱚᱱᱚᱲ ᱞᱮᱠᱟ ᱛᱮᱫᱚ ᱱᱚᱜᱼᱚᱭ ᱚᱞᱪᱤᱠᱤ ᱨᱚᱱᱚᱲ ᱞᱮᱠᱟᱛᱮ ᱜᱚᱨᱚᱱ ᱵᱚ ᱢᱮᱛᱟᱜ ᱠᱟᱱᱟ᱾ ᱢᱟ ᱮᱱᱠᱷᱟᱱ ᱟᱥᱚᱜ ᱠᱟᱹᱱᱟᱹᱧ ᱯᱟᱞᱮᱱ ᱡᱚᱛᱚ ᱜᱮᱵᱚᱱ ᱵᱩᱡᱷᱟᱹᱣ ᱥᱟᱹᱛ ᱠᱮᱜᱼᱟ ᱜᱚᱨᱚᱱ ᱫᱚ ᱪᱮᱫ ᱠᱚ ᱢᱮᱛᱟᱜ ᱠᱟᱱᱟ ᱟᱨ ᱚᱠᱟ ᱞᱮᱠᱟ ᱚᱱᱟ ᱜᱚᱨᱚᱱ ᱦᱟᱹᱴᱤᱧ ᱟᱠᱟᱱᱟ, ᱜᱚᱨᱚᱱ ᱯᱮ ᱴᱷᱮᱱ ᱦᱟᱹᱴᱤᱧ ᱟᱠᱟᱱᱟ᱾ ᱟᱨ ᱟᱡᱟᱜ ᱫᱚ ᱱᱚᱜᱼᱚ ᱱᱚᱝᱠᱟ ᱱᱟᱜ ᱵᱚᱱ ᱢᱟᱲᱟᱝ ᱜᱚᱨᱚᱱ, ᱥᱟᱢᱟᱝ ᱜᱚᱨᱚᱱ ᱟᱨ ᱥᱟᱺᱜᱤᱧ ᱜᱚᱨᱚᱱ ᱚᱠᱟ ᱞᱮᱠᱟᱱ ᱚᱠᱚᱭ ᱚᱠᱚᱭ ᱠᱚ ᱞᱟᱜᱟᱛᱚᱜ ᱠᱟᱱᱟ, ᱱᱚᱣᱟ ᱵᱚᱱ ᱵᱟᱲᱟᱭ ᱵᱩᱡᱷᱟᱹᱣ ᱥᱟᱹᱛ ᱠᱮᱜᱼᱟ᱾ ᱢᱟ ᱮᱱᱠᱷᱟᱱ ᱟᱨ ᱛᱟᱺᱜᱤ ᱛᱟᱲᱟᱜ ᱛᱟᱦᱮᱱ ᱢᱟ, ᱱᱚᱝᱠᱟ ᱜᱮ ᱱᱚᱣᱟ ᱛᱟᱭᱚᱢ ᱵᱚᱱ ᱧᱮᱞᱟ ᱜᱚᱴᱟᱱ ᱟᱨ ᱡᱟᱱᱟᱝ᱾ ᱢᱟ ᱮᱱᱠᱷᱟᱱ ᱛᱟᱺᱜᱤ ᱛᱟᱲᱟᱜ ᱛᱟᱦᱮᱱ ᱢᱟ, ᱢᱟ ᱛᱮᱦᱮᱧ ᱫᱚ ᱱᱤᱱᱟᱹᱜ ᱨᱮᱜᱮ ᱢᱩᱪᱟᱹᱫᱟ᱾